ᱡᱚᱦᱟᱨ ᱜᱮ ᱜᱟᱛᱮ ᱠᱚ, ᱟᱹᱰᱤ ᱥᱟᱞᱟᱥ, ᱟᱹᱰᱤ ᱫᱤᱱ ᱯᱚᱨᱮ ᱟᱯᱮ ᱴᱷᱮᱱ ᱢᱤᱫᱴᱮᱱ ᱵᱷᱤᱰᱤᱭᱳᱧ ᱥᱚᱫᱚᱨᱮᱫ ᱠᱟᱱᱟ᱾ ᱟᱨ ᱱᱤᱛᱚᱜ ᱫᱚ ᱟᱞᱮ ᱫᱚᱞᱮ ᱪᱟᱞᱟᱜ ᱠᱟᱱᱟ ᱦᱟᱱᱛᱮ ᱪᱩᱲᱩᱜ ᱡᱚᱢ᱾ ᱟᱨ ᱱᱚᱣᱟ ᱠᱚᱨᱮ ᱫᱚ ᱟᱹᱛᱩ ᱠᱟᱱ ᱛᱟᱞᱮᱭᱟ, ᱟᱹᱛᱩ ᱫᱚ ᱠᱟᱹᱴᱤᱡ ᱚᱱᱟ ᱫᱟᱨᱮ ᱠᱚᱛᱮ ᱵᱟᱝ ᱧᱮᱞ ᱧᱟᱢᱚᱜ ᱠᱟᱱᱟ᱾ ᱟᱭᱢᱟ ᱰᱷᱮᱨ ᱜᱟᱹᱭ ᱰᱟᱝᱨᱟ ᱦᱮᱱᱟᱜ ᱠᱚᱣᱟ ᱡᱟᱞᱵᱟᱞ ᱚᱱᱟ ᱠᱚᱨᱮ᱾ ᱧᱮᱞ ᱫᱟᱲᱮᱭᱟᱠᱚ ᱯᱮ, ᱯᱮ ᱦᱚᱲ ᱞᱮ ᱪᱟᱞᱟᱜ ᱠᱟᱱᱟ, ᱩᱱᱠᱤᱱ ᱵᱟᱨᱭᱟ ᱞᱟᱦᱟ ᱥᱮᱫ ᱨᱮ ᱦᱮᱱᱟᱜ ᱠᱤᱱᱟ᱾ ᱟᱨ ᱢᱤᱫᱴᱮᱱ ᱥᱟᱭᱠᱮᱞ ᱛᱮ ᱦᱤᱡᱩᱜ ᱠᱟᱱᱟ, ᱩᱱᱤ ᱫᱚ ᱰᱟᱵᱽᱞᱟ ᱦᱮᱞᱟᱜ ᱠᱟᱱᱟ᱾ ᱟᱨ ᱱᱚᱣᱟ ᱠᱚᱨᱮ ᱦᱮᱱᱟᱜ ᱠᱚᱣᱟ ᱟᱭᱢᱟ ᱰᱷᱮᱨ ᱰᱟᱝᱨᱟ ᱯᱮ ᱧᱮᱞ ᱫᱟᱲᱮᱭᱟᱠᱚᱣᱟ, ᱟᱹᱛᱤᱧ ᱠᱟᱱᱟ ᱠᱚ ᱱᱚᱣᱟ ᱵᱟᱲᱜᱮ ᱥᱮᱫ ᱛᱮ᱾ ᱟᱨ ᱱᱤᱛᱚᱜ ᱫᱚ ᱟᱞᱮ ᱞᱮ ᱦᱮᱡ ᱴᱷᱤᱠ ᱠᱟᱱᱟ ᱱᱚᱣᱟ ᱠᱷᱤᱡᱩᱨ ᱫᱟᱨᱮ ᱨᱮᱱᱟᱜ ᱢᱤᱫᱴᱮᱡ ᱫᱚ ᱩᱞ ᱪᱟᱯᱟᱜ ᱠᱟᱱᱟ ᱟᱭᱢᱟ ᱡᱷᱟᱹᱞ ᱥᱮᱫ ᱨᱮ᱾ ᱟᱨ ᱱᱚᱣᱟ ᱫᱚ ᱠᱷᱤᱡᱩᱨ ᱫᱟᱨᱮ ᱠᱟᱱᱟ, ᱟᱭᱢᱟ ᱰᱷᱮᱨ ᱡᱚ ᱠᱟᱱᱟ, ᱛᱷᱚᱵᱟ ᱛᱷᱚᱵᱟ ᱯᱮᱭᱟ ᱫᱟᱨᱮ ᱦᱮᱱᱟᱜᱼᱟ ᱞᱟᱜᱟᱛᱟᱨ, ᱞᱮᱠᱤᱱ ᱢᱤᱫᱴᱮᱡ ᱨᱮᱜᱮ ᱡᱚ ᱠᱟᱱᱟ, ᱛᱚ ᱟᱹᱰᱤ ᱦᱚᱭᱚ ᱦᱚᱭᱚ ᱛᱮ ᱥᱟᱱᱟᱢ ᱠᱚ ᱜᱚᱡ ᱪᱟᱵᱟ ᱠᱮᱫᱟ᱾ ᱤᱥ, ᱩᱞ ᱠᱤᱱ ᱜᱚᱜ ᱮᱫᱟ ᱱᱩᱠᱤᱱ ᱵᱟᱨᱭᱟ, ᱯᱮ ᱧᱮᱞ ᱫᱟᱲᱮ ᱠᱤᱱᱟ, ᱢᱤᱫᱴᱮᱡ ᱫᱚ ᱦᱟᱹᱱᱤ ᱦᱚᱲ ᱦᱮᱱᱟᱭᱟ ᱪᱚᱴ ᱨᱮ᱾ ᱵᱟᱹᱧ ᱞᱟᱹᱭᱟ, ᱢᱤᱫᱴᱮᱡ ᱩᱞ ᱡᱚ ᱪᱟᱠᱠᱟᱨ ᱨᱮ ᱟᱭᱢᱟ ᱪᱚᱴ ᱨᱮ ᱫᱮᱡ᱾ ᱡᱚ ᱫᱚ ᱢᱮᱱᱟᱜ ᱜᱮᱭᱟ ᱟᱭᱢᱟ ᱦᱟᱱᱮ ᱥᱮ ᱵᱟᱯᱮ ᱧᱮᱞ ᱴᱷᱤᱠ ᱫᱟᱲᱮᱭᱟᱜ ᱠᱟᱱᱟ, ᱡᱚ ᱱᱚᱣᱟ ᱠᱚᱨᱮ ᱦᱮᱱᱟᱜᱼᱟ᱾ ᱚᱱᱮ ᱡᱚ ᱟᱭᱢᱟ ᱦᱮᱱᱟᱜ ᱜᱮᱭᱟ᱾ ᱱᱩᱭ ᱯᱷᱮᱰᱚᱜ ᱠᱟᱱᱟ, ᱱᱩᱭ ᱫᱚ ᱱᱤᱛᱚᱜ ᱢᱤᱫᱴᱮᱡ ᱵᱟᱨᱭᱟ ᱩᱞ ᱠᱤᱱ ᱜᱚᱜ ᱠᱮᱫᱟ᱾ ᱪᱩᱲᱩᱜ ᱵᱤᱞᱤ ᱡᱚᱢ ᱮᱢ ᱪᱟᱞᱟᱜᱼᱟ ᱥᱮ ᱪᱮᱫ ᱭᱟ? ᱩᱞ, ᱩᱞ, ᱩᱞ ᱵᱤᱞᱤ᱾ ᱩᱞ ᱵᱤᱞᱤ ᱦᱚᱸ ᱟᱹᱰᱤ ᱛᱟᱜᱽᱲᱟ ᱜᱮᱭᱟ᱾ ᱟᱹᱰᱤ ᱥᱞᱟᱥ ᱨᱮ᱾ ᱪᱮᱫ ᱞᱮᱠᱟ ᱠᱚᱲᱟ ᱠᱚ, ᱚᱠᱟᱨᱮ ᱵᱤᱡᱤ ᱜᱮ ᱛᱟᱦᱮᱱ ᱠᱟᱱᱟ? ᱩᱞ ᱵᱤᱞᱤ, ᱪᱩᱲᱩᱜ ᱵᱤᱞᱤ ᱡᱚᱢ ᱪᱟᱞᱟᱜᱼᱟ? ᱦᱮᱸ, ᱪᱟᱞᱟᱜ ᱜᱮ᱾ ᱟᱪᱪᱷᱟ, ᱴᱷᱤᱠ ᱜᱮᱭᱟ᱾ ᱟᱨ ᱟᱢ ᱵᱚᱭᱦᱟ? ᱩᱞᱤᱧ ᱡᱚᱢ ᱮᱫᱟ ᱵᱚᱞᱮ ᱱᱤᱛᱚᱜ ᱫᱚ᱾ ᱴᱷᱤᱠ ᱜᱮᱭᱟ᱾ ᱟᱹᱰᱤ ᱯᱟᱛᱟ ᱵᱩᱡᱷᱟᱹᱜ ᱠᱟᱱᱟ, ᱡᱚᱡᱚ ᱟᱨ ᱦᱮᱲᱮᱢ ᱢᱟᱪᱷᱟ ᱥᱤᱵᱤᱞ ᱠᱟᱱᱟ᱾ ᱚᱠᱟ ᱞᱮᱠᱟᱱ ᱩᱞ ᱪᱚ ᱞᱮ ᱡᱚᱠᱷᱟᱣ ᱠᱟᱱᱟ᱾ ᱤᱧ ᱫᱟᱠᱟ ᱵᱟᱜᱮ ᱨᱚᱦᱚᱭ ᱦᱚᱴᱚ ᱞᱮᱫᱟ ᱵᱚᱞᱮ, ᱱᱚᱣᱟ ᱠᱚ ᱩᱞ ᱫᱚ ᱵᱚᱞᱮ ᱛᱤᱱᱟᱹᱜ ᱱᱚᱣᱟ ᱟᱞᱮ ᱛᱮ ᱨᱮ ᱢᱮᱱᱟᱜᱼᱟ᱾ ᱤᱧ ᱫᱟᱠᱟ ᱵᱟᱜᱮ ᱨᱚᱦᱚᱭ ᱦᱚᱴᱚ ᱞᱮᱫᱟ᱾ ᱢᱚᱥᱚᱢ ᱦᱚᱸ ᱛᱟᱜᱽᱲᱟ ᱜᱮ ᱛᱟᱞᱮᱭᱟ᱾ ᱱᱤᱛᱚᱜ ᱫᱚ ᱠᱷᱮᱛ ᱮ ᱨᱚᱦᱚᱭᱮᱫ ᱠᱟᱱ ᱛᱟᱦᱮᱱᱟ᱾ ᱵᱟ, ᱫᱟᱜ ᱮ ᱨᱚᱦᱚᱭᱮᱫᱟ᱾ ᱟᱨ ᱫᱟᱨᱮ ᱠᱚᱫᱚ, ᱱᱚᱣᱟ ᱠᱚᱫᱚ ᱴᱨᱟᱠᱴᱟᱨ ᱠᱚᱫᱚ ᱚᱠᱚᱭ ᱦᱚᱨᱦᱚᱭᱮᱫ ᱠᱟᱱ ᱛᱟᱯᱮᱭᱟ? ᱱᱚᱣᱟ ᱫᱚ ᱤᱧᱟᱹᱜ ᱴᱨᱟᱠᱴᱟᱨ ᱠᱟᱱᱟ, ᱧᱮᱞ ᱫᱟᱲᱮᱭᱟᱜᱼᱟ ᱯᱮ᱾ ᱱᱚᱣᱟ ᱫᱚ ᱤᱧ ᱜᱤᱧ ᱪᱟᱹᱞᱩᱭᱮᱫᱟ ᱥᱮ, ᱚᱱᱟᱛᱮ ᱤᱧᱟᱹᱜ ᱴᱨᱟᱠᱴᱟᱨ ᱠᱟᱱ ᱜᱮᱭᱟ᱾ ᱜᱟᱛᱮ ᱠᱚ, ᱟᱨ ᱯᱟᱥᱮᱡ ᱯᱮ ᱧᱮᱞ ᱠᱟᱜ ᱜᱮᱭᱟ, ᱟᱭᱢᱟ ᱨᱮ ᱥᱟᱱᱟᱢ ᱨᱮ ᱴᱨᱟᱠᱴᱟᱨ ᱵᱟᱞᱟ ᱜᱮ ᱵᱷᱤᱰᱤᱭᱳᱧ ᱰᱟᱞᱟᱣᱮᱫ ᱠᱟᱱᱟ᱾ ᱚᱱᱟ ᱫᱚ ᱟᱹᱞᱤᱧ ᱜᱮ, ᱩᱱᱤ ᱰᱨᱟᱭᱵᱷᱟᱨ ᱠᱟᱱᱟᱭ ᱟᱨ ᱤᱧ ᱫᱚ ᱠᱟᱹᱱᱟᱹᱧ ᱠᱮᱢᱨᱟ ᱢᱮᱱ᱾ ᱡᱟᱦᱟᱸ ᱛᱤᱱ ᱠᱚᱨᱮ ᱟᱨ ᱞᱮᱵᱟᱨ ᱦᱚᱸ ᱠᱟᱱ ᱛᱟᱞᱮᱭᱟ᱾ ᱞᱮᱵᱟᱨ ᱦᱚᱸ ᱠᱟᱱ ᱜᱮᱭᱟ᱾ ᱟᱨ ᱠᱷᱟᱞᱟᱥᱤ ᱦᱚᱸ ᱠᱟᱱ ᱜᱮᱭᱟ᱾ ᱠᱷᱟᱞᱟᱥᱤ᱾ ᱟᱨᱮ ᱵᱟᱦ᱾ ᱴᱷᱤᱠ ᱜᱮᱭᱟ᱾ ᱟᱭᱢᱟ ᱰᱷᱮᱨ ᱜᱟᱹᱭ ᱰᱟᱝᱨᱟ ᱦᱮᱱᱟᱜ ᱠᱚᱣᱟ ᱦᱟᱱᱮ ᱦᱟᱱᱟ ᱠᱷᱮᱛ ᱞᱟᱛᱟᱨ ᱥᱮᱫ, ᱥᱟᱜᱣᱟᱱ ᱫᱟᱨᱮ ᱞᱟᱛᱟᱨ ᱥᱮᱫ᱾ ᱟᱨᱮ ᱵᱮᱴᱤ ᱱᱮᱠ ᱧᱮᱞ ᱨᱮ ᱢᱳᱥᱚᱢ ᱛᱟᱜᱽᱲᱟ ᱜᱮᱭᱟ ᱥᱮ ᱛᱮᱦᱮᱧ ᱫᱚ᱾ ᱱᱚᱜᱼᱚᱭ ᱱᱚᱛᱮ ᱠᱚ ᱠᱷᱮᱞᱳᱜ ᱠᱟᱱᱟ ᱟᱭᱢᱟ ᱰᱷᱮᱨ ᱜᱤᱫᱽᱨᱟᱹ ᱠᱚ, ᱧᱮᱞ ᱫᱟᱲᱮᱭᱟᱠᱚᱣᱟ ᱯᱮ᱾ ᱟᱨ ᱴᱟᱝᱠᱤ ᱦᱮᱱᱟᱜ, ᱫᱟᱜ ᱴᱟᱝᱠᱤ᱾ ᱟᱨ ᱵᱟᱯᱮ ᱧᱮᱞ ᱧᱟᱢ ᱠᱚ ᱠᱷᱟᱱ ᱵᱮᱥᱛᱮ ᱯᱟᱥᱮᱡ ᱤᱧ ᱩᱫᱩᱜ ᱫᱟᱲᱮᱭᱟᱯᱮ ᱜᱮᱭᱟ ᱡᱩᱢ ᱧᱚᱜ ᱠᱟᱛᱮ᱾ ᱮᱠᱫᱚᱢ ᱦᱟᱱᱮ ᱦᱟᱱᱛᱮ ᱧᱮᱞᱚᱜ ᱠᱟᱱᱟ, ᱚᱱᱟ ᱫᱚ ᱠᱟᱹᱨᱩᱰᱤ ᱠᱟᱱᱟ᱾ ᱦᱟᱱᱮ ᱰᱩᱝᱨᱤ, ᱠᱟᱹᱨᱩᱰᱤ ᱰᱩᱝᱨᱤ, ᱥᱟᱞᱠᱷᱩ ᱠᱟᱹᱨᱩᱰᱤ᱾ ᱟᱞᱮ ᱟᱹᱛᱩ ᱠᱷᱚᱱ 2 ᱠᱤᱞᱳᱢᱤᱴᱟᱨ, 1.5 ᱠᱤᱞᱳᱢᱤᱴᱟᱨ ᱦᱮᱱᱟᱜᱼᱟ᱾ ᱟᱨ ᱱᱤᱛᱚᱜ ᱫᱚᱞᱮ ᱛᱤᱭᱳᱜ ᱴᱷᱤᱠ ᱠᱟᱫᱟ ᱱᱚᱰᱮ ᱪᱩᱰᱩᱜ ᱡᱚᱢ᱾ ᱟᱨ ᱟᱭᱢᱟ ᱞᱟᱹᱴᱩ ᱞᱟᱹᱴᱩ ᱵᱟᱜᱽᱣᱟᱱ ᱦᱮᱱᱟᱜᱼᱟ, ᱟᱭᱢᱟ ᱞᱮᱠᱟᱱ ᱫᱟᱨᱮ ᱦᱮᱱᱟᱜᱼᱟ ᱱᱚᱰᱮ᱾ ᱤᱱᱟᱹᱜ ᱢᱟᱨᱟᱝ ᱡᱟᱭᱜᱟ ᱨᱮᱜᱮ ᱟᱭᱢᱟ ᱫᱟᱨᱮ ᱦᱮᱱᱟᱜᱼᱟ᱾ ᱟᱭᱢᱟ ᱦᱚᱲ ᱞᱮ ᱯᱷᱟᱹᱭᱞᱟᱹᱣ ᱪᱟᱵᱟᱭᱮᱱᱟ, ᱟᱭᱢᱟ ᱦᱚᱲ ᱦᱮᱱᱟᱜ ᱠᱚᱣᱟ᱾ ᱟᱨ ᱢᱤᱫᱴᱮᱡ ᱦᱮᱱᱟᱭᱟ ᱛᱟᱞᱮ ᱥᱚᱠᱛᱚ ᱞᱚᱱᱰᱟ, ᱢᱚᱛᱞᱚᱵ ᱥᱤᱝᱜᱮᱞ ᱞᱚᱱᱰᱟ ᱭᱟᱨ᱾ ᱪᱩᱰᱩᱜ ᱵᱚᱞᱮ ᱚᱸᱰᱮ ᱛᱷᱚᱲᱟ ᱵᱚᱦᱩᱛ ᱧᱮᱞᱚᱜ ᱠᱟᱱᱟ᱾ ᱟᱨ ᱱᱤᱛᱚᱜ 4-5 ᱵᱟᱡᱟᱜ ᱠᱟᱱᱟ ᱦᱟᱸᱜ, ᱟᱹᱭᱩᱵ ᱴᱷᱤᱠᱚᱜ ᱠᱟᱱᱟ᱾ ᱪᱮᱫ ᱞᱮᱠᱟ ᱢᱮᱱᱟᱜ ᱯᱮᱭᱟ? ᱤᱧ ᱫᱚ ᱟᱹᱰᱤ ᱢᱚᱡᱽ ᱢᱮᱱᱟᱹᱧᱟ᱾ ᱟᱞᱮ ᱧᱮᱞ ᱫᱟᱲᱮᱭᱟᱞᱮᱭᱟ ᱱᱚᱜᱼᱚᱭ᱾ ᱟᱨ ᱧᱮᱞ ᱠᱤᱱ ᱢᱮ, ᱵᱟᱨᱭᱟ ᱠᱤᱱ ᱫᱮᱡᱚᱜ ᱠᱟᱱᱟ ᱦᱟᱸᱜ, ᱢᱤᱫᱴᱮᱡ ᱫᱚ ᱫᱮᱡ ᱴᱷᱤᱠ ᱮᱱᱟ᱾ ᱪᱩᱰᱩᱜ ᱫᱟᱨᱮ ᱞᱮ ᱦᱮᱡ ᱠᱟᱱᱟ ᱪᱩᱰᱩᱜ ᱡᱚᱢ᱾ ᱚᱱᱛᱮ ᱫᱚ ᱟᱭᱢᱟ ᱰᱷᱮᱨ ᱫᱟᱨᱮ ᱦᱮᱱᱟᱜᱼᱟ ᱱᱚᱜᱼᱚ ᱱᱚᱣᱟ ᱠᱚᱨᱮ ᱦᱚᱸ᱾ ᱟᱨᱦᱚᱸᱧ ᱩᱫᱩᱜ ᱫᱟᱲᱮ ᱯᱮᱭᱟ᱾ ᱱᱤᱛᱚᱜ ᱫᱚ ᱟᱹᱭᱩᱵ ᱴᱷᱤᱠ ᱠᱟᱱᱟ, ᱱᱚᱣᱟ ᱫᱚ ᱢᱟᱨᱟᱝ ᱞᱟᱹᱴᱩ ᱵᱟᱲᱮ ᱫᱟᱨᱮ ᱠᱟᱱᱟ᱾ ᱛᱚ ᱱᱚᱜᱼᱚ ᱱᱚᱝᱠᱟ ᱛᱮ ᱜᱟᱛᱮ ᱠᱚ ᱟᱭᱢᱟ ᱰᱷᱮᱨ ᱫᱟᱨᱮ ᱦᱮᱱᱟᱜᱼᱟ ᱱᱚᱸᱰᱮ ᱠᱷᱚᱱ ᱦᱟᱸᱰᱮ᱾ ᱟᱨ ᱟᱹᱭᱩᱵ ᱵᱮᱞᱟ ᱠᱟᱱᱟ, ᱚᱱᱟᱛᱮ ᱵᱟᱝ ᱴᱷᱤᱠ ᱧᱮᱞᱚᱜ ᱠᱟᱱᱟ ᱱᱤᱛᱚᱜ ᱱᱟᱥᱮᱭᱟᱜ᱾ ᱟᱨ ᱪᱩᱰᱩᱜ ᱡᱚ ᱩᱫᱩᱜ ᱫᱟᱲᱮᱭᱟᱯᱮᱭᱟ᱾ ᱟᱨᱮ ᱵᱮᱴᱮ ᱱᱟᱠ ᱵᱚᱦᱩᱛ ᱥᱩᱨ ᱥᱩᱨ ᱪᱩᱰᱩᱜ ᱫᱟᱨᱮ ᱡᱚᱭᱟ ᱵᱤᱞᱤᱭᱟ᱾ ᱚᱱᱠᱟᱛᱮ ᱵᱤᱞᱤᱭᱟᱜ ᱦᱚᱸ ᱦᱮᱱᱟᱜ ᱜᱮᱭᱟ᱾ ᱟᱹᱵᱤᱞ ᱠᱟᱛᱮ ᱛᱤ ᱞᱮᱠᱟ ᱪᱩᱰᱩᱜ ᱵᱤᱞᱤ ᱦᱮᱱᱟᱜᱼᱟ᱾ ᱯᱷᱮᱰ ᱨᱮ ᱡᱚ ᱠᱟᱱᱟ, ᱪᱚᱴ ᱨᱮᱢ ᱫᱮᱡ ᱠᱟᱱᱟ, ᱧᱩᱨᱦᱟᱹ ᱱᱟᱯᱚᱲᱚᱢ ᱵᱟᱝ, ᱚᱠᱚᱭ ᱠᱟᱢ ᱨᱮᱭᱟᱜ ᱜᱮ ᱵᱟᱭ ᱮᱢᱟᱢᱟ ᱵᱟᱹᱵᱩ᱾ ᱟᱸᱡᱚᱢ ᱫᱟᱫᱟ, ᱧᱩᱨᱦᱟᱹ ᱞᱮᱱᱠᱷᱟᱱ ᱪᱟᱹᱵᱤ ᱛᱮ ᱫᱚ ᱵᱟᱧᱪᱟᱜ ᱛᱤᱧ ᱜᱮᱭᱟ᱾ ᱟᱨ ᱱᱤᱛᱚᱜ ᱪᱩᱰᱩᱜ ᱵᱤᱞᱤᱧ ᱩᱫᱩᱜ ᱫᱟᱲᱮᱭᱟᱯᱮᱭᱟ, ᱱᱚᱣᱟ ᱛᱷᱚᱵᱞᱟ ᱛᱷᱚᱵᱞᱟ ᱠᱩᱠᱩ ᱠᱮᱫ ᱠᱷᱟᱱ ᱧᱩᱨᱦᱟᱹᱭᱮᱱᱟ, ᱪᱤᱠᱟᱹᱭᱟᱢ? ᱟᱨ ᱵᱟᱝᱠᱷᱟᱱ ᱪᱩᱰᱩᱜ ᱵᱤᱞᱤ ᱠᱟᱹᱦᱤᱭᱟᱹ ᱠᱟᱱ ᱨᱮᱦᱚᱸ ᱵᱟᱝ ᱧᱩᱨᱦᱟᱹᱜᱼᱟ᱾ ᱛᱚ ᱜᱟᱛᱮ ᱠᱚ, ᱟᱞᱚᱯᱮ ᱦᱤᱲᱤᱧ ᱛᱟᱵᱚᱱᱟ, ᱱᱚᱣᱟ ᱪᱮᱱᱮᱞ ᱨᱮ ᱟᱯᱮ ᱱᱟᱣᱟ ᱜᱮ ᱠᱷᱟᱱ ᱯᱮ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱟᱨ ᱞᱟᱭᱤᱠ ᱦᱚᱸ ᱟᱞᱚᱯᱮ ᱦᱤᱲᱤᱧ ᱛᱟᱵᱚᱱᱟ᱾ ᱠᱚᱢᱮᱱᱴ ᱡᱟᱹᱨᱩᱲ, ᱠᱚᱢᱮᱱᱴ ᱵᱚᱠᱥ ᱯᱮ ᱞᱟᱹᱭ ᱟᱞᱮᱭᱟ ᱪᱮᱫ ᱞᱮᱠᱟ ᱟᱞᱮ ᱪᱩᱰᱩᱜ ᱵᱤᱞᱤ ᱡᱚᱢ ᱞᱮ ᱦᱮᱡ ᱠᱟᱱᱟ, ᱟᱯᱮ ᱥᱮᱫ ᱪᱩᱰᱩᱜ ᱵᱤᱞᱤᱜ ᱠᱟᱱᱟ ᱥᱮ ᱵᱟᱝ? ᱟᱨ ᱠᱷᱤᱡᱩᱨ ᱦᱚᱸᱞᱮ ᱡᱚᱢ ᱵᱟᱲᱟ ᱠᱮᱫᱟ, ᱩᱞ ᱦᱚᱸᱞᱮ ᱡᱚᱢ ᱵᱟᱲᱟ ᱠᱮᱫᱟ᱾ ᱛᱚ ᱜᱟᱛᱮ ᱠᱚ, ᱟᱯᱮ ᱥᱮᱫ ᱵᱟᱝ ᱡᱚ ᱵᱤᱞᱤᱜ ᱠᱟᱱ ᱠᱷᱟᱱ, ᱮᱱᱠᱷᱟᱱ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱥᱟᱹᱨᱤᱜᱮ ᱟᱞᱮ ᱥᱮᱫ ᱪᱩᱰᱩᱜ ᱟᱹᱰᱤ ᱡᱳᱨ ᱢᱮᱱᱟᱜ ᱠᱟᱫᱟ᱾ ᱡᱚᱦᱟᱨ ᱜᱮ ᱨᱩᱵᱤᱫᱟ᱾ ᱮᱠᱫᱚᱢ ᱡᱚᱦᱟᱨ ᱜᱮ᱾ ᱛᱚᱵᱮ ᱪᱮᱫ ᱞᱮᱠᱟ ᱪᱩᱰᱩᱜ ᱵᱤᱞᱤ ᱡᱚᱢ ᱦᱮᱡ ᱠᱟᱱᱟ? ᱦᱮᱸ ᱭᱟ, ᱵᱤᱞᱤ ᱠᱟᱱᱟ ᱥᱮ ᱵᱟᱝ ᱭᱟ? ᱮᱠᱫᱚᱢ ᱵᱤᱞᱤ ᱠᱟᱱ ᱜᱮᱭᱟ᱾ ᱤᱥ ᱥᱟᱞᱟ, ᱥᱤᱵᱤᱞ ᱠᱟᱱᱟ ᱥᱮ ᱵᱟᱝ ᱭᱟ ᱫᱚ? ᱥᱤᱵᱤᱞ ᱜᱮ᱾ ᱫᱚᱢᱮ ᱪᱚ ᱡᱚ ᱟᱲᱟᱜ ᱠᱟᱱ ᱜᱮᱭᱟ᱾ ᱱᱚᱣᱟ ᱠᱚᱨᱮ ᱦᱚᱸ᱾ ᱯᱮᱨᱮᱡ ᱤᱧ ᱧᱮᱞ ᱧᱟᱢᱮᱫ ᱠᱟᱱ ᱫᱚᱭᱟ᱾ ᱵᱤᱞᱤ ᱵᱤᱞᱤ ᱟᱫᱚ ᱯᱟᱞᱮ ᱯᱮ ᱡᱚᱢ ᱪᱟᱵᱟ ᱠᱮᱫᱟ ᱥᱮ ᱪᱮᱫ ᱭᱟ? ᱵᱟᱞᱮ ᱪᱟᱵᱟ ᱠᱟᱫᱟ, ᱪᱟᱵᱟ ᱫᱚ ᱦᱮᱱᱟᱜ ᱜᱮᱭᱟ ᱟᱢ ᱞᱟᱹᱜᱤᱫ ᱦᱚᱸ᱾ ᱵᱟᱨᱭᱟ ᱠᱟᱱᱴᱷᱟᱲ ᱧᱮᱞ ᱧᱟᱢᱚᱜ ᱠᱟᱱ ᱜᱮᱭᱟ᱾ ᱦᱮᱸ, ᱠᱟᱱᱴᱷᱟᱲ? ᱚᱱᱟ ᱦᱚᱸ ᱵᱤᱞᱤ ᱠᱟᱱᱟ ᱥᱮ ᱪᱮᱫ? ᱚᱱᱟ ᱫᱚ ᱵᱤᱞᱤ ᱫᱚ ᱟᱹᱣᱨᱤ ᱵᱤᱞᱤᱜᱼᱟ, ᱚᱱᱟ ᱦᱚᱸ᱾ ᱴᱷᱤᱠ ᱜᱮ, ᱟᱢ ᱯᱟᱹᱨᱤ ᱫᱮᱡᱚᱜ ᱢᱮ᱾ ᱟᱯᱮ ᱥᱮᱫ ᱠᱷᱚᱱ ᱫᱮᱡ ᱞᱟᱜᱟᱜ ᱠᱟᱱᱟ᱾ ᱫᱮᱡ ᱜᱮ᱾ ᱮ ᱞᱮᱞᱩ, ᱪᱮᱫ ᱞᱮᱠᱟ? ᱴᱷᱤᱠ ᱜᱮᱭᱟᱢ ᱥᱮ ᱵᱟᱝ? ᱪᱩᱰᱩ ᱵᱤᱞᱤ ᱡᱚᱢ ᱦᱮᱡ ᱠᱟᱱᱟ᱾ ᱟᱵᱮ, ᱛᱟᱲᱟᱢ ᱨᱮᱭᱟᱜ ᱮᱠᱴᱤᱝ ᱮ ᱩᱫᱩᱜ ᱫᱟ᱾ ᱣᱟᱦ, ᱠᱭᱟ ᱵᱟᱛ ᱦᱮ ᱵᱨᱳ᱾ ᱟᱨ ᱥᱚᱧᱡᱤᱛ ᱮ ᱪᱟᱞᱟᱜ ᱠᱟᱱᱟ᱾ ᱟᱨᱮ ᱥᱟᱞᱟ, ᱟᱢ ᱜᱟᱲᱵᱟᱲᱟᱣ ᱠᱤᱫᱤᱧ ᱛᱟᱞᱟᱝᱟ ᱭᱟ ᱱᱟᱥᱮ᱾ ᱪᱮᱫ ᱞᱮᱠᱟ? ᱛᱟᱜᱽᱲᱟ ᱜᱮᱭᱟ ᱥᱮ ᱵᱟᱝ? ᱩᱫᱩᱜ ᱠᱟᱨᱚᱱ ᱞᱟᱸᱫᱟ ᱠᱟᱜ ᱢᱮ᱾ ᱩᱫᱩᱜ ᱢᱮ᱾ ᱟᱨᱮ, ᱥᱩᱨᱩ ᱪᱟᱵᱟᱭᱮᱱ ᱛᱤᱧ ᱢᱮ᱾ ᱚᱱᱟ ᱫᱚ ᱞᱟᱸᱫᱟ ᱢᱮᱛᱟᱜ ᱠᱚ ᱵᱟᱠᱚ ᱠᱩᱞᱤᱭᱟᱢ, ᱠᱩᱞᱤᱭᱟᱢ ᱵᱷᱚᱥᱲᱤ ᱵᱟᱞᱟ᱾